ᱟᱞᱮ ᱠᱷᱨᱤᱥᱴᱟᱱ ᱦᱚᱸ ᱟᱹᱫᱤᱵᱟᱹᱥᱤ᱾ ᱱᱤᱛᱚᱜ ᱨᱤᱥᱮᱱᱴᱞᱤ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ᱾ ᱥᱟᱱᱟᱢ ᱠᱚ ᱡᱤᱥᱩ ᱢᱮᱨᱟᱱ ᱡᱤᱥᱩ ᱢᱮᱛᱟᱣ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱱᱩᱠᱩ ᱨᱤᱯᱞᱟᱭ ᱮᱢᱟ ᱠᱚ ᱞᱟᱹᱜᱤᱫ ᱛᱮ ᱥᱟᱯᱲᱟᱣ ᱛᱮᱭᱟᱨ ᱪᱩᱠᱟᱹᱣ ᱟᱠᱟᱱᱟ᱾ ᱟᱨ ᱤᱧ ᱫᱚ ᱚᱠᱚᱭ ᱥᱟᱯᱳᱨᱴ ᱨᱮᱱ ᱦᱚᱸᱧ ᱵᱟᱝ ᱠᱟᱱᱟ, ᱢᱮᱱᱠᱷᱟᱱ ᱠᱷᱟᱹᱞᱤ ᱡᱟᱥᱴ ᱤᱧ ᱫᱚ ᱥᱟᱹᱨᱤᱭᱟᱜ ᱤᱧ ᱨᱚᱲᱟ᱾ ᱚᱠᱟᱴᱟᱜ ᱫᱚ ᱱᱚᱣᱟ ᱵᱷᱤᱰᱤᱭᱳ ᱨᱮ ᱚᱠᱚᱭ ᱫᱚ ᱚᱠᱟ ᱞᱮᱠᱟᱭ ᱨᱚᱲ ᱦᱚᱪᱚ ᱟᱠᱟᱫᱟ, ᱚᱱᱟ ᱨᱮᱭᱟᱜ ᱡᱚᱵᱟᱵ ᱮ ᱧᱟᱢᱟ᱾ ᱢᱮᱱᱠᱷᱟᱱ ᱡᱟᱦᱟᱸ ᱪᱟᱞᱟᱜ ᱠᱟᱱ ᱢᱚᱧᱡᱩ ᱢᱩᱨᱢᱩ ᱩᱯᱚᱨ ᱨᱮ ᱠᱚᱱᱴᱨᱳᱵᱷᱟᱨᱥᱤ, ᱢᱮᱱᱠᱷᱟᱱ ᱱᱚᱣᱟ ᱠᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧ ᱫᱩᱧ ᱵᱟᱲᱟᱭᱟ ᱥᱤᱨᱤᱯ ᱱᱚᱣᱟ ᱨᱮ ᱤᱥᱟᱹᱭ ᱦᱚᱲ ᱠᱚ ᱡᱷᱟᱨᱠᱟᱜ ᱠᱟᱱᱟ, ᱡᱮᱞᱮᱠᱟᱛᱮ ᱤᱥᱟᱹᱭ ᱫᱷᱚᱨᱚᱢ ᱦᱚᱲ ᱫᱚ ᱥᱟᱨᱱᱟ ᱫᱷᱚᱨᱚᱢ ᱵᱟᱹᱜᱤ ᱠᱟᱛᱮ ᱠᱚ ᱟᱫ ᱪᱩᱠᱟᱹᱣ ᱟᱠᱟᱱᱟ᱾ ᱟᱨ ᱥᱮ ᱵᱟᱲᱟᱭᱚᱜ ᱠᱟᱱᱟ ᱟᱹᱫᱤᱵᱟᱹᱥᱤ ᱫᱚᱠᱚ ᱠᱷᱨᱤᱥᱴᱟᱱ ᱠᱟᱱᱟ ᱟᱨ ᱠᱷᱨᱤᱥᱴᱟᱱ ᱫᱚᱠᱚ ᱟᱹᱫᱤᱵᱟᱹᱥᱤ ᱠᱟᱱᱟ᱾ ᱢᱮᱱᱠᱷᱟᱱ ᱢᱤᱫ ᱞᱮᱠᱟ ᱛᱮᱵᱚᱱ ᱵᱟᱲᱟᱭ ᱟᱠᱟᱫ ᱜᱮᱭᱟ ᱟᱨ ᱚᱱᱟ ᱨᱮᱭᱟᱜ ᱯᱩᱨᱟᱹ ᱪᱟᱨᱪᱟ ᱪᱟᱞᱟᱜ ᱠᱟᱱᱟ᱾ ᱡᱟᱦᱟᱸᱭ ᱫᱚᱵᱚᱱ ᱢᱮᱛᱟᱭ ᱠᱟᱱᱟ ᱢᱚᱧᱡᱩ ᱢᱩᱨᱢᱩ, ᱩᱱᱤ ᱵᱟᱝᱢᱟᱭ ᱨᱚᱲ ᱦᱚᱪᱚᱭᱮᱫ ᱠᱟᱱᱟ, ᱟᱞᱮ ᱤᱥᱟᱹᱭ ᱟᱹᱫᱤᱵᱟᱹᱥᱤ ᱫᱚ ᱵᱟᱞᱮ ᱱᱚᱝᱠᱟᱱᱟ᱾ ᱩᱱᱤ ᱫᱚ ᱵᱟᱭ ᱨᱚᱲ ᱠᱟᱫᱟ, ᱢᱮᱱᱠᱷᱟᱱ ᱩᱱᱤ ᱨᱮᱱ ᱟᱡ ᱜᱚᱜᱚ ᱛᱟᱠᱚ ᱠᱚ ᱨᱚᱲ ᱟᱠᱟᱫᱟ᱾ ᱟᱫᱚ ᱡᱟᱣ ᱞᱮᱠᱟ ᱜᱮ ᱱᱚᱣᱟ ᱨᱤᱯᱞᱟᱭ ᱵᱷᱤᱰᱤᱭᱳ ᱨᱮ ᱡᱮᱢᱚᱱ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱞᱟᱹᱜᱤᱫ ᱥᱮ ᱟᱸᱡᱚᱢ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞᱟ ᱟᱨ ᱥᱮ ᱵᱚᱱ ᱟᱸᱡᱚᱢᱟ᱾ ᱪᱮᱫᱟᱜ ᱡᱮ ᱱᱚᱣᱟ ᱵᱷᱤᱰᱤᱭᱳ ᱨᱮ ᱜᱟᱹᱦᱤᱨ ᱠᱟᱛᱷᱟ ᱵᱚᱱ ᱵᱟᱲᱟᱭ ᱞᱟᱹᱜᱤᱫ ᱛᱮ ᱪᱮᱱᱮᱞ ᱨᱮ ᱡᱚᱲᱟᱣ ᱟᱠᱟᱱ ᱵᱚᱱ ᱛᱟᱦᱮᱱᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱚᱱᱟ ᱢᱚᱧᱡᱩ ᱢᱩᱨᱢᱩ ᱨᱮᱱ ᱚᱲᱟᱜ ᱦᱚᱲ ᱜᱮ ᱢᱤᱫ ᱵᱷᱤᱰᱤᱭᱳ ᱠᱚ ᱛᱮᱭᱟᱨ ᱠᱮᱫᱟ, ᱡᱟᱦᱟᱸ ᱫᱚᱠᱚ ᱢᱮᱱ ᱮᱫᱟ, ᱟᱞᱮ ᱟᱹᱫᱤᱵᱟᱹᱥᱤ ᱠᱷᱨᱤᱥᱴᱟᱱ ᱠᱚᱫᱚ ᱵᱟᱞᱮ ᱱᱚᱝᱠᱟᱱᱟ᱾ ᱮᱠᱫᱚᱢ ᱨᱟᱭᱤᱴ᱾ ᱱᱚᱣᱟ ᱠᱟᱛᱷᱟ ᱩᱱᱠᱩ ᱜᱷᱟᱨᱚᱸᱡᱽ ᱨᱮᱱ ᱠᱚ ᱨᱚᱲ ᱠᱟᱫᱟ, ᱮᱠᱫᱚᱢ ᱱᱚᱣᱟ ᱫᱚ ᱨᱟᱭᱤᱴ ᱜᱮᱭᱟ᱾ ᱪᱮᱫᱟᱜ ᱡᱮ ᱤᱥᱟᱹᱭ ᱟᱹᱫᱤᱵᱟᱹᱥᱤ ᱠᱚᱫᱚ ᱵᱟᱠᱚ ᱱᱚᱝᱠᱟᱱᱟ᱾ ᱟᱨ ᱱᱚᱣᱟ ᱫᱚ ᱪᱮᱫ ᱞᱮᱠᱟᱛᱮ ᱵᱟᱠᱚ ᱱᱚᱝᱠᱟᱱᱟ? ᱮᱱᱛᱮ ᱩᱱᱠᱩ ᱟᱨ ᱥᱮ ᱡᱚᱛᱚ ᱠᱷᱨᱤᱥᱴᱟᱱ ᱜᱮ ᱵᱟᱭᱵᱮᱞ ᱯᱩᱨᱟᱹ ᱠᱚ ᱯᱟᱲᱦᱟᱜ ᱠᱟᱱᱟ ᱟᱨ ᱠᱚ ᱵᱟᱰᱟᱭ ᱫᱟᱲᱮᱭᱟᱜ ᱠᱟᱱᱟ ᱡᱮ ᱟᱵᱚ ᱚᱠᱟᱴᱟᱜ ᱰᱟᱦᱟᱨ ᱛᱮ ᱥᱮ ᱚᱠᱟ ᱞᱮᱠᱟ ᱵᱚᱱ ᱛᱟᱲᱟᱢ ᱞᱮᱠᱷᱟᱡ ᱟᱵᱚ ᱚᱱᱟ ᱠᱷᱟᱹᱲᱤ ᱠᱷᱚᱡ ᱵᱚᱱ ᱵᱟᱧᱪᱟᱜᱼᱟ᱾ ᱢᱮᱱᱠᱷᱟᱱ ᱱᱚᱝᱠᱟ ᱞᱮᱠᱟ ᱛᱮᱜᱮ ᱩᱱᱠᱩ ᱫᱚᱠᱚ ᱮᱲᱟᱱᱚᱜ ᱠᱟᱱᱟ᱾ ᱪᱮᱫᱟᱜ ᱡᱮ ᱵᱟᱭᱵᱮᱞ ᱨᱮ ᱚᱞ ᱟᱠᱟᱱ ᱫᱚ ᱱᱤᱡᱮᱨ ᱡᱤᱵᱚᱱ ᱨᱮᱭᱟᱜ ᱜᱮ ᱚᱞ ᱟᱠᱟᱱᱟ, ᱟᱨ ᱱᱚᱣᱟ ᱫᱚ ᱟᱢᱟᱜ ᱡᱤᱵᱚᱱ ᱨᱮ ᱠᱟᱹᱢᱤᱭᱟ᱾ ᱚᱱᱟ ᱤᱭᱟᱹᱛᱮ ᱱᱩᱠᱩ ᱫᱚ ᱴᱷᱤᱠ ᱱᱚᱝᱠᱟᱱ ᱠᱟᱛᱷᱟ ᱠᱚ ᱨᱚᱲ ᱟᱠᱟᱫᱟ᱾ ᱟᱫᱚ ᱩᱱᱠᱩᱣᱟᱜ ᱵᱩᱡᱽ ᱨᱮ ᱱᱚᱣᱟ ᱠᱚ ᱨᱚᱲ ᱦᱚᱪᱚ ᱠᱮᱫᱟ ᱡᱮ, ᱟᱫᱚ ᱚᱱᱟ ᱤᱭᱟᱹᱛᱮ ᱤᱧ ᱦᱚᱧ ᱢᱮᱱ ᱦᱚᱪᱚᱭᱮᱫ ᱠᱟᱱᱟ, ᱟᱞᱮ ᱤᱥᱟᱹᱭ ᱟᱹᱫᱤᱵᱟᱹᱥᱤ ᱫᱚ ᱵᱟᱞᱮ ᱱᱚᱝᱠᱟᱱᱟ᱾ ᱪᱮᱫᱟᱜ ᱡᱮ ᱯᱩᱨᱟᱹᱯᱩᱨᱤ ᱵᱟᱭᱵᱮᱞ ᱨᱮ ᱚᱞ ᱟᱠᱟᱱᱟ᱾ ᱚᱱᱟ ᱤᱭᱟᱹᱛᱮ ᱟᱫᱚ ᱤᱧ ᱥᱮᱫ ᱠᱷᱚᱱ ᱱᱚᱣᱟᱧ ᱢᱮᱱ ᱡᱩᱴᱤᱡ ᱮᱫ ᱠᱟᱱᱟ, ᱵᱟᱭᱵᱮᱞ ᱨᱮ ᱚᱞ ᱟᱠᱟᱱ ᱫᱚ ᱥᱟᱹᱨᱤ ᱥᱟᱹᱨᱤ ᱚᱞ ᱠᱟᱱᱟ ᱟᱨ ᱥᱟᱹᱨᱤᱭᱟᱜ ᱛᱮ ᱟᱹᱭᱩᱨᱟ ᱟᱨ ᱥᱟᱹᱨᱤᱭᱟᱜ ᱛᱮ ᱤᱫᱤᱣᱟ᱾ ᱢᱮᱱᱠᱷᱟᱱ ᱮᱱᱛᱮ ᱨᱮᱦᱚᱸ ᱱᱚᱝᱠᱟ ᱵᱟᱰᱟᱭ ᱛᱩᱞᱩᱡ ᱫᱚ ᱪᱮᱫ ᱮᱴᱟᱜ ᱥᱮᱫ ᱛᱟᱲᱟᱢ ᱥᱮ ᱮᱴᱟᱜ ᱨᱮ ᱥᱚᱢᱯᱚᱨᱠ ᱡᱚᱲᱟᱣ ᱫᱚ ᱴᱷᱤᱠ ᱜᱮᱭᱟ? ᱤᱧ ᱥᱮᱫ ᱠᱷᱚᱱ ᱫᱚ ᱱᱚᱣᱟ ᱫᱚ ᱵᱟᱝ ᱴᱷᱤᱠᱟ᱾ ᱪᱮᱫᱟᱜ ᱡᱮ ᱵᱟᱭᱵᱮᱞ ᱨᱮᱦᱚᱸ ᱚᱞ ᱟᱠᱟᱱ ᱜᱮᱭᱟ ᱢᱟᱨᱮ ᱱᱤᱭᱚᱢ ᱨᱮ ᱡᱟᱠᱚᱵ ᱟᱨ ᱤᱥᱟᱣ ᱛᱟᱹᱠᱤᱱᱟᱜ ᱦᱤᱥᱴᱳᱨᱤ᱾ ᱟᱨ ᱚᱱᱟ ᱞᱮᱠᱟ ᱛᱮᱜᱮ ᱤᱧ ᱮᱠᱥᱯᱞᱮᱱ ᱫᱟᱲᱮᱭᱟᱜ ᱠᱟᱱᱟ ᱡᱮ ᱟᱵᱚ ᱤᱥᱟᱹᱭ ᱦᱚᱲ ᱫᱚ ᱮᱴᱟᱜ ᱥᱚᱢᱟᱡᱽ ᱨᱮᱫᱚ ᱵᱟᱝ ᱥᱟᱡᱟᱜᱼᱟ᱾ ᱪᱮᱫᱟᱜ ᱡᱮ ᱟᱵᱚ ᱱᱚᱣᱟ ᱫᱚ ᱤᱥᱚᱨ ᱵᱤᱨᱩᱫᱷ ᱠᱟᱹᱭ ᱠᱟᱱᱟ᱾ ᱟᱨ ᱱᱚᱣᱟ ᱫᱚ ᱪᱮᱫ ᱞᱮᱠᱟᱛᱮ? ᱢᱟᱨᱮ ᱱᱤᱭᱚᱢ ᱨᱮ ᱤᱥᱟᱣ ᱟᱨ ᱡᱟᱠᱚᱵ ᱛᱟᱹᱠᱤᱱᱟᱜ ᱱᱚᱝᱠᱟ ᱞᱮᱠᱟᱱᱟᱜ ᱠᱟᱹᱦᱱᱤ ᱛᱟᱦᱮᱸ ᱠᱟᱱᱟ, ᱡᱮᱞᱮᱠᱟ ᱤᱥᱟᱣ ᱫᱚ ᱮᱴᱟᱜ ᱡᱟᱹᱛᱤᱭᱮ ᱵᱟᱯᱞᱟ ᱠᱮᱫᱮᱭᱟ ᱟᱨ ᱟᱡ ᱜᱚᱜᱚ ᱟᱡ ᱵᱟᱵᱟ ᱚᱠᱟᱴᱟᱜ ᱦᱩᱠᱩᱢ ᱛᱟᱦᱮᱸ ᱠᱟᱱ ᱥᱮ ᱢᱟᱱᱟ ᱞᱮᱫᱮ ᱛᱟᱦᱮᱸ ᱠᱟᱱ, ᱚᱱᱟ ᱠᱟᱛᱷᱟ ᱫᱚ ᱵᱟᱭ ᱟᱸᱡᱚᱢ ᱞᱮᱫ ᱛᱟᱹᱠᱤᱱᱟ᱾ ᱟᱨ ᱩᱱᱤ ᱤᱥᱟᱣ ᱫᱚ ᱟᱭᱟᱜ ᱥᱮᱱᱟ ᱞᱮᱠᱟᱛᱮ ᱮᱴᱟᱜ ᱡᱟᱹᱛᱤ ᱵᱟᱯᱞᱟ ᱠᱮᱫᱮᱭᱟ᱾ ᱟᱨᱮ ᱵᱟᱯᱞᱟ ᱠᱮᱫᱮ ᱠᱷᱟᱱ ᱩᱱᱤ ᱨᱮᱱ ᱟᱡ ᱜᱚ ᱟᱡ ᱵᱟᱵᱟ ᱫᱚ ᱟᱹᱰᱤ ᱟᱸᱴ ᱠᱤᱱ ᱫᱩᱠ ᱮᱱᱟ, ᱪᱮᱫᱟᱜ ᱡᱮ ᱮᱴᱟᱜ ᱡᱟᱹᱛᱮ ᱵᱟᱯᱞᱟ ᱠᱮᱫᱮᱭᱟ ᱚᱱᱟ ᱤᱭᱟᱹᱛᱮ᱾ ᱮᱱᱛᱮ ᱚᱠᱟ ᱤᱥᱚᱨ ᱴᱷᱮᱡ ᱠᱷᱚᱡ ᱦᱩᱠᱩᱢ ᱠᱤᱱ ᱧᱟᱢ ᱞᱮᱫ, ᱚᱱᱟ ᱢᱟ ᱮᱱᱛᱮ ᱜᱚᱜᱚ ᱵᱟᱵᱟ ᱟᱡ ᱨᱮᱱ ᱜᱤᱫᱽᱨᱟᱹ ᱠᱤᱱ ᱞᱟᱹᱭ ᱤᱫᱤ ᱛᱟᱦᱮᱸ ᱠᱟᱱ, ᱚᱱᱟ ᱠᱟᱛᱷᱟ ᱢᱟ ᱵᱟᱭ ᱟᱸᱡᱚᱢ ᱞᱮᱫ᱾ ᱚᱱᱟ ᱤᱭᱟᱹᱛᱮ ᱤᱥᱚᱨᱟᱜ ᱦᱩᱠᱩᱢ ᱦᱚᱸᱭ ᱴᱟᱞᱟᱣ ᱠᱮᱫᱟ ᱟᱨ ᱟᱡ ᱜᱚᱜᱚ ᱟᱡ ᱵᱟᱵᱟ ᱦᱩᱠᱩᱢ ᱦᱚᱸᱭ ᱴᱟᱞᱟᱣ ᱠᱮᱫᱟ᱾ ᱟᱨ ᱟᱡ ᱨᱮᱱ ᱵᱚᱭᱦᱟ ᱡᱟᱠᱚᱵ, ᱡᱟᱠᱚᱵ ᱫᱚᱵᱚᱱ ᱵᱟᱰᱟᱭ ᱟᱠᱟᱫᱮ ᱜᱮᱭᱟ, ᱩᱱᱤ ᱡᱟᱠᱚᱵ ᱫᱚ ᱟᱡ ᱜᱚ ᱵᱟᱵᱟ ᱛᱟᱹᱠᱤᱱᱟᱜ ᱠᱟᱛᱷᱟᱭ ᱟᱸᱡᱚᱢ ᱠᱮᱫ ᱛᱮ ᱩᱱᱤ ᱫᱚ ᱟᱹᱠᱤᱱ ᱡᱟᱹᱛ ᱨᱮᱱ ᱜᱮ ᱵᱟᱯᱞᱟ ᱠᱮᱫᱮᱭᱟ᱾ ᱢᱮᱛᱟᱜ ᱢᱮ ᱚᱠᱟ ᱡᱟᱹᱛ ᱨᱮᱱ ᱠᱟᱱᱟ ᱠᱤᱱ, ᱚᱱᱟ ᱡᱟᱹᱛ ᱨᱮᱱ ᱜᱮ ᱵᱟᱯᱞᱟ ᱠᱮᱫᱮᱭᱟ᱾ ᱚᱱᱟ ᱤᱭᱟᱹᱛᱮ ᱡᱟᱠᱚᱵ ᱫᱚ ᱤᱥᱚᱨ ᱴᱷᱮᱡ ᱠᱷᱚᱡ ᱦᱚᱸ ᱵᱚᱨᱫᱟᱱᱮ ᱧᱟᱢ ᱠᱮᱫᱟ ᱟᱨ ᱟᱡ ᱜᱚᱜᱚ ᱟᱡ ᱵᱟᱵᱟ ᱴᱷᱮᱡ ᱠᱷᱚᱡ ᱦᱚᱸ ᱵᱚᱨᱫᱟᱱᱮ ᱧᱟᱢ ᱠᱮᱫᱟ᱾ ᱟᱫᱚ ᱱᱚᱣᱟ ᱞᱮᱠᱟ ᱛᱮᱜᱮ ᱤᱧ ᱦᱚᱸᱧ ᱢᱮᱱ ᱫᱟᱲᱮᱭᱟᱜ ᱠᱟᱱᱟ, ᱟᱵᱚ ᱫᱚ ᱮᱴᱟᱜ ᱡᱟᱹᱛ ᱨᱮᱭᱟᱜ ᱵᱟᱯᱞᱟ ᱥᱮ ᱥᱚᱢᱯᱚᱨᱠ ᱥᱟᱹᱜᱟᱹᱭ ᱡᱚᱲᱟᱣ ᱫᱚ ᱵᱟᱝ ᱴᱷᱤᱠᱟ᱾ ᱪᱮᱫᱟᱜ ᱡᱮ ᱟᱵᱚᱣᱟᱜ ᱥᱚᱢᱟᱡᱽ ᱢᱮᱱᱟᱜᱼᱟ ᱟᱨ ᱥᱚᱢᱟᱡᱽ ᱞᱮᱠᱟᱛᱮ ᱞᱟᱭ ᱞᱟᱠᱪᱟᱨ, ᱰᱚᱵᱚᱜ ᱡᱚᱦᱟᱨ, ᱱᱤᱛᱤ ᱱᱤᱭᱚᱢ ᱡᱟ ᱠᱤᱪᱷᱩ ᱢᱮᱱᱟᱜ, ᱡᱚᱛᱚ ᱜᱮ ᱟᱵᱚᱣᱟᱜ ᱥᱚᱢᱟᱡᱽ ᱨᱮᱜᱮ ᱢᱮᱱᱟᱜᱼᱟ᱾ ᱟᱨ ᱱᱚᱣᱟ ᱠᱷᱚᱱ ᱮᱴᱟᱜ ᱡᱟᱹᱛᱤ ᱨᱮ ᱥᱚᱢᱯᱚᱨᱠ ᱫᱚ ᱞᱮᱠ ᱫᱚ ᱵᱟᱝ ᱠᱟᱱᱟ᱾ ᱟᱨ ᱚᱱᱠᱟ ᱞᱮᱠᱟᱛᱮ ᱟᱵᱚ ᱵᱚᱱ ᱡᱤᱣᱫᱚᱜ ᱠᱟᱱᱟ᱾ ᱱᱚᱣᱟ ᱤᱭᱟᱹᱛᱮ ᱤᱧ ᱫᱚ ᱵᱟᱝ ᱴᱷᱤᱠᱤᱧ ᱢᱮᱛᱟᱣᱟᱜ ᱠᱟᱱᱟ ᱱᱚᱣᱟ ᱫᱚ᱾ ᱢᱮᱱᱠᱷᱟᱱ ᱱᱤᱭᱟᱹ ᱠᱚ ᱛᱟᱞᱟᱨᱮ ᱛᱤᱱᱟᱹᱜ ᱥᱟᱹᱨᱤᱭᱟ ᱟᱨ ᱛᱤᱱᱟᱹᱜ ᱫᱚ ᱵᱟᱝ, ᱱᱚᱣᱟ ᱫᱚ ᱚᱠᱚᱭ ᱮ ᱵᱟᱰᱟᱭᱟ? ᱱᱚᱣᱟ ᱫᱚ ᱥᱤᱨᱤᱯ ᱚᱲᱟᱜ ᱨᱮᱱ ᱦᱚᱲ ᱠᱚ ᱵᱟᱰᱟᱭᱟ ᱟᱨ ᱟᱡ ᱮ ᱵᱟᱰᱟᱭᱟ ᱟᱨ ᱵᱟᱨᱦᱮ ᱨᱮᱱ ᱦᱚᱲ ᱚᱠᱚᱭ ᱠᱚ ᱧᱮᱧᱮᱞ ᱠᱟᱱ ᱩᱱᱠᱩ ᱠᱚ ᱵᱟᱰᱟᱭᱟ, ᱡᱮᱞᱮᱠᱟᱛᱮ ᱩᱱᱤᱭᱟᱜ ᱚᱲᱟᱜ ᱥᱩᱨ ᱨᱮᱱ᱾ ᱟᱫᱚ ᱚᱱᱟ ᱤᱭᱟᱹᱛᱮ ᱤᱧ ᱦᱚᱸ ᱱᱚᱣᱟᱧ ᱢᱮᱱᱮᱫ ᱠᱟᱱᱟ ᱡᱮ ᱩᱱᱤ ᱥᱟᱹᱨᱤᱭᱟᱜ ᱚᱱᱠᱟᱣ ᱠᱟᱫᱟ ᱥᱮ ᱵᱟᱝ, ᱱᱚᱣᱟ ᱜᱮ ᱵᱟᱰᱟᱭ ᱞᱟᱹᱜᱤᱫ ᱛᱮ ᱤᱧ ᱫᱚᱧ ᱟᱨᱫᱟᱥ ᱤᱧ ᱫᱚᱦᱚᱭᱮᱫ ᱠᱟᱱᱟ᱾ ᱦᱟᱱᱛᱮ ᱱᱟᱛᱮ ᱠᱚ ᱦᱟᱹᱴᱤᱧ ᱤᱫᱤᱭᱮᱱᱟ, ᱟᱫ ᱤᱫᱤᱭᱮᱱᱟ ᱠᱚ, ᱚᱠᱚᱭ ᱚᱠᱟᱭ ᱯᱟᱱᱛᱮ ᱠᱮᱜᱼᱟ, ᱚᱠᱚᱭ ᱚᱠᱟᱭ ᱠᱩᱥᱤᱭᱟᱫᱼᱟ, ᱚᱠᱚᱭ ᱚᱠᱟ ᱞᱮᱠᱟᱛᱮ ᱪᱟᱞᱟᱣᱮᱱᱟ, ᱚᱱᱠᱟᱛᱮ ᱫᱷᱚᱨᱢᱚ ᱵᱷᱟᱥᱟ ᱵᱷᱟᱥᱤ ᱵᱚ ᱛᱟᱦᱮᱸᱭᱮᱱᱟ᱾ ᱡᱮ ᱟᱹᱫᱤᱵᱟᱹᱥᱤ ᱫᱚ ᱵᱚᱞᱮ ᱠᱚ ᱟᱫ ᱟᱫᱷᱤᱭᱮᱱᱟ᱾ ᱛᱚ ᱟᱸᱡᱚᱢ ᱠᱮᱫᱟ ᱵᱚᱱ ᱦᱚᱸ ᱚᱱᱠᱟᱱ ᱠᱟᱛᱷᱟ ᱩᱰᱩᱠᱚᱜ ᱠᱟᱱᱟ ᱡᱮ ᱟᱹᱫᱤᱵᱟᱹᱥᱤ ᱫᱚ ᱵᱚᱞᱮ ᱠᱚ ᱟᱫ ᱟᱫᱷᱤᱭᱮᱱᱟ᱾ ᱟᱨ ᱚᱱᱟ ᱫᱚ ᱪᱮᱫ ᱞᱮᱠᱟᱛᱮ ᱵᱟᱝ ᱠᱚ ᱟᱫ ᱟᱫᱷᱤᱭᱮᱱ? ᱟᱫᱚ ᱤᱧ ᱢᱟᱧ ᱧᱮᱞᱮᱫ ᱠᱚ ᱠᱟᱱ ᱢᱮᱱᱟᱜ ᱠᱚᱜᱮ, ᱚᱠᱟ ᱞᱮᱠᱟ ᱛᱮᱠᱚ ᱟᱫ ᱟᱫᱷᱤᱣ ᱠᱟᱱᱟ? ᱡᱮ ᱤᱥᱟᱹᱭ ᱫᱷᱚᱨᱚᱢ ᱠᱚ ᱟᱯᱱᱟᱨ ᱠᱮᱫ ᱛᱮ ᱚᱱᱟ ᱤᱭᱟᱹᱛᱮ ᱯᱟᱥᱮᱡ ᱠᱚ ᱟᱫ ᱤᱫᱤᱭᱮᱱᱟ ᱥᱮ ᱪᱮᱫ ᱞᱮᱠᱟ ᱵᱚᱞᱮ? ᱟᱨ ᱨᱮᱦᱚᱸ ᱤᱧᱤᱧ ᱞᱟᱹᱭ ᱟᱹᱜᱩ ᱟᱠᱟᱫ ᱠᱟᱛᱷᱟ ᱠᱚᱫᱚ ᱯᱮ ᱢᱚᱱᱮᱭᱟᱜ ᱠᱟᱱᱟ ᱥᱮ ᱵᱟᱝ? ᱤᱧ ᱞᱟᱹᱭ ᱟᱠᱟᱫ ᱯᱮ ᱠᱟᱛᱷᱟ ᱫᱤᱥᱟᱹᱭ ᱯᱮ ᱥᱮ᱾ ᱪᱮᱫᱟᱜ ᱡᱮ ᱟᱞᱮ ᱫᱚ ᱢᱚᱱ ᱞᱮ ᱵᱚᱫᱚᱞ ᱠᱟᱫᱟ, ᱢᱮᱱᱠᱷᱟᱱ ᱫᱷᱚᱨᱚᱢ ᱫᱚ ᱵᱟᱝ, ᱵᱩᱡᱷᱟᱹᱣ? ᱟᱨ ᱪᱤᱠᱟᱛᱮ ᱟᱢᱮᱢ ᱢᱮᱱ ᱫᱟᱲᱮᱭᱟᱜ ᱠᱟᱱᱟ ᱡᱮ ᱟᱹᱫᱤᱵᱟᱹᱥᱤ ᱫᱚᱠᱚ ᱟᱫ ᱟᱫᱷᱤᱜ ᱠᱟᱱᱟ ᱥᱮ ᱮᱴᱟᱜ ᱫᱷᱚᱨᱚᱢ ᱠᱚ ᱟᱯᱱᱟᱨ ᱠᱮᱫ ᱛᱮ ᱩᱱᱠᱩ ᱫᱚᱠᱚ ᱟᱫ ᱟᱫᱷᱤᱜ ᱠᱟᱱᱟ? ᱟᱨᱮ ᱡᱟᱦᱟᱸ ᱡᱟᱭᱜᱟ ᱨᱮ ᱢᱮᱱᱟᱜ ᱠᱚᱣᱟ, ᱢᱮᱱᱟᱜ ᱠᱚ ᱜᱮᱭᱟ ᱥᱮ᱾ ᱪᱮᱫ ᱟᱢ ᱫᱚ ᱱᱚᱣᱟ ᱠᱚ ᱵᱟᱵᱚᱛ ᱨᱮᱢ ᱨᱚᱲᱮᱫ ᱠᱟᱱᱟ? ᱪᱮᱫ ᱟᱢ ᱫᱚᱢ ᱵᱟᱰᱟᱭᱟ ᱥᱮ ᱪᱮᱫ ᱩᱱᱠᱩ ᱫᱚᱠᱚ ᱟᱫ ᱟᱫᱷᱤᱜ ᱠᱟᱱᱟ ᱢᱮᱱᱛᱮ? ᱟᱨ ᱟᱢ ᱡᱩᱫᱤ ᱱᱚᱣᱟ ᱨᱮᱢ ᱵᱟᱰᱟᱭ ᱠᱷᱟᱱ, ᱫᱮᱱ ᱛᱚᱵᱮ ᱚᱱᱟ ᱨᱮ ᱥᱟᱹᱵᱩᱛ ᱩᱰᱩᱠ ᱢᱮ, ᱟᱨ ᱚᱱᱟ ᱧᱮᱞ ᱠᱟᱛᱮ ᱟᱞᱮ ᱞᱮ ᱵᱟᱰᱟᱭᱟ ᱥᱮ ᱞᱮ ᱯᱟᱹᱛᱭᱟᱹᱜᱼᱟ ᱡᱮ ᱟᱨᱮ ᱥᱟᱹᱨᱤᱜᱮ ᱟᱹᱫᱤᱵᱟᱹᱥᱤ ᱫᱚᱠᱚ ᱟᱫ ᱟᱫᱷᱤᱜ ᱠᱟᱱᱟ ᱢᱮᱱᱛᱮ᱾ ᱟᱨ ᱨᱮᱦᱚᱸ ᱚᱱᱠᱟᱱ ᱠᱟᱛᱷᱟ ᱟᱢ ᱪᱮᱫᱟᱜ ᱮᱢ ᱨᱚᱲᱟ? ᱪᱮᱫᱟᱜ ᱡᱮ ᱟᱢ ᱴᱷᱮᱱ ᱚᱱᱠᱟᱱ ᱥᱟᱹᱵᱩᱛ ᱵᱟᱹᱱᱩᱜᱼᱟ, ᱟᱨ ᱡᱩᱫᱤ ᱢᱮᱱᱟᱜ ᱠᱷᱟᱱ ᱫᱮᱱ ᱚᱱᱟ ᱩᱰᱩᱠ ᱢᱮᱭᱟ᱾ ᱪᱤᱠᱟᱭᱮᱱᱟ ᱵᱚᱞᱮ ᱟᱢ ᱫᱚ, ᱦᱮᱸ? ᱠᱷᱟᱹᱞᱤ ᱨᱚᱲ ᱠᱟᱛᱮ ᱫᱚ ᱦᱩᱭᱩᱜᱼᱟ? ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ, ᱥᱟᱹᱨᱤ ᱛᱮ ᱵᱟᱰᱟᱭ ᱞᱮᱢ, ᱛᱚᱵᱮ ᱱᱟᱢ ᱵᱩᱡᱷᱟᱹᱣ ᱫᱟᱲᱮᱭᱟᱜᱼᱟ ᱡᱮ ᱟᱹᱫᱤᱵᱟᱹᱥᱤ ᱫᱚᱠᱚ ᱟᱫᱚᱜ ᱠᱟᱱᱟ ᱥᱮᱠᱚ ᱪᱤᱠᱟᱹᱜ ᱠᱟᱱᱟ ᱢᱮᱱᱛᱮ᱾ ᱟᱨᱮ ᱡᱟᱦᱟᱱᱟᱜ, ᱡᱟᱦᱟᱸᱴᱟᱜ ᱫᱷᱚᱨᱚᱢᱮ ᱦᱟᱛᱟᱣ ᱠᱟᱫ, ᱦᱟᱛᱟᱣ ᱠᱟᱫ ᱛᱮᱫᱚ ᱪᱤᱠᱟᱭᱮᱱᱟ ᱵᱚᱞᱮ? ᱟᱫᱚ ᱪᱮᱫ ᱚᱱᱟ ᱫᱷᱚᱨᱚᱢ ᱨᱮᱠᱚ ᱠᱚ ᱩᱪᱟᱹᱲᱚᱜ ᱠᱟᱱᱛᱮ ᱠᱚ ᱦᱚᱲ ᱠᱚ ᱟᱫᱚᱜ ᱠᱟᱱᱟ, ᱥᱮ ᱠᱚ ᱟᱹᱫᱤᱵᱟᱹᱥᱤ ᱠᱷᱚᱡ ᱠᱚ ᱟᱫ ᱪᱟᱵᱟᱜ ᱠᱟᱱᱟ? ᱟᱨᱮ, ᱡᱟᱦᱟᱸ ᱫᱷᱚᱨᱚᱢ ᱨᱮ ᱛᱟᱦᱮᱱ ᱠᱟᱱᱟ, ᱚᱱᱟ ᱫᱷᱚᱨᱚᱢ ᱨᱮ ᱟᱢ ᱵᱟᱧᱪᱟᱣ ᱵᱟᱢ ᱧᱟᱢᱮᱫ ᱠᱟᱱᱟ, ᱟᱨ ᱵᱟᱧᱪᱟᱣ ᱞᱟᱹᱜᱤᱫ ᱫᱚ ᱪᱮᱫ ᱵᱟᱢ ᱪᱮᱥᱴᱟᱭᱟ ᱟᱢ ᱫᱚ? ᱪᱮᱫ ᱛᱚᱵᱮ ᱢᱤᱫ ᱦᱚᱲᱮ ᱜᱚᱡ ᱦᱚᱪᱚᱣᱟᱱ ᱜᱮ, ᱩᱱᱤ ᱜᱚᱡᱚᱜ ᱞᱟᱹᱜᱤᱫ ᱫᱚ ᱟᱵᱚ ᱫᱚᱵᱚᱱ ᱠᱩᱥᱤᱜᱼᱟ? ᱡᱮ ᱵᱚᱞᱮ ᱢᱤᱫ ᱦᱚᱲᱮ ᱜᱚᱡᱚᱜ ᱛᱮᱫᱚ ᱪᱮᱫ ᱪᱤᱠᱟᱹᱜᱼᱟ? ᱦᱟᱝ, ᱚᱱᱟ ᱟᱢᱟᱜ ᱢᱮᱱ ᱠᱟᱱ ᱛᱟᱢᱟ ᱥᱮ ᱪᱮᱫ ᱵᱚᱞᱮ? ᱢᱮᱱᱠᱷᱟᱱ ᱤᱧ ᱟᱢᱤᱧ ᱢᱮᱛᱟᱢ ᱠᱟᱱᱟ, ᱦᱚᱸᱜᱼᱚ ᱱᱚᱝᱠᱟ ᱞᱮᱠᱟ ᱛᱮᱜᱮ ᱟᱹᱫᱤᱵᱟᱹᱥᱤ ᱫᱚᱠᱚ ᱟᱫ ᱤᱫᱤᱜ ᱠᱟᱱᱟ᱾ ᱪᱮᱫᱟᱜ ᱡᱮ ᱡᱟᱦᱟᱸᱭ ᱦᱚᱲ ᱜᱮ ᱨᱩᱣᱟᱹ ᱦᱟᱹᱥᱩ, ᱫᱩᱠ ᱠᱚᱥᱴᱚ ᱥᱮ ᱫᱩᱠ ᱵᱤᱯᱚᱫ ᱠᱚᱨᱮ ᱯᱟᱲᱟᱜ ᱠᱟᱱᱟ, ᱩᱱᱤ ᱵᱟᱵᱚᱱ ᱚᱣᱟᱨ ᱤᱫᱤ ᱠᱟᱱᱟ, ᱟᱨ ᱩᱱᱤ ᱵᱚᱱ ᱰᱷᱤᱞᱟᱹᱣ ᱤᱫᱤ ᱠᱟᱱᱛᱮ ᱟᱵᱚᱨᱮᱱ ᱦᱚᱲᱮ ᱟᱫᱚᱜ ᱠᱟᱱᱟ᱾ ᱪᱮᱫ ᱞᱮᱠᱟᱛᱮ ᱟᱫᱚᱜ ᱠᱟᱱᱟ? ᱢᱟᱱᱮ ᱩᱱᱤ ᱜᱚᱡ ᱪᱟᱞᱟᱜ ᱠᱟᱱᱟᱭ, ᱪᱮᱫᱟᱜ ᱡᱮ ᱜᱚᱡᱚᱜ ᱠᱟᱱᱟᱭ, ᱢᱮᱱᱠᱷᱟᱱ ᱩᱱᱤ ᱜᱚᱡᱚᱜ ᱥᱚᱢᱚᱭ ᱨᱮ ᱵᱟᱵᱚᱱ ᱵᱟᱧᱪᱟᱣ ᱤᱫᱤ ᱠᱟᱱᱟ᱾ ᱟᱨᱮ ᱜᱚᱡ ᱞᱮᱱᱠᱷᱟᱡ ᱩᱱ ᱨᱮᱫᱚ ᱦᱟᱸᱜ ᱵᱚᱱ ᱨᱚᱲᱟ ᱡᱮ, "ᱦᱟᱭ, ᱟᱵᱚ ᱠᱚ ᱛᱟᱞᱟ ᱠᱷᱚᱱ ᱢᱤᱫ ᱦᱚᱲᱮ ᱵᱟᱹᱜᱤᱭᱟᱜ ᱵᱚᱱᱟ", ᱚᱱᱟ ᱵᱚᱱ ᱵᱷᱟᱥᱚᱱᱟ᱾ ᱢᱮᱱᱠᱷᱟᱱ ᱤᱧ ᱟᱢᱤᱧ ᱢᱮᱛᱟᱢ ᱠᱟᱱᱟ ᱡᱮ ᱱᱚᱝᱠᱟ ᱦᱤᱝᱥᱟᱹ ᱡᱚᱝᱟᱱ ᱫᱚ ᱵᱟᱝ ᱴᱷᱤᱠ ᱠᱟᱱᱟ, ᱪᱮᱫᱟᱜ ᱡᱮ ᱟᱵᱚ ᱵᱚᱱ ᱦᱤᱝᱥᱟᱹᱜ ᱠᱟᱱ ᱛᱮᱜᱮ ᱵᱟᱝ ᱟᱵᱚ ᱟᱵᱚ ᱜᱮᱵᱚᱱ ᱢᱟᱨᱟᱣᱜ ᱠᱟᱱᱟ ᱥᱮᱵᱚᱱ ᱟᱹᱫᱷᱤᱜ ᱠᱟᱱᱟ᱾ ᱟᱨ ᱵᱟᱝᱠᱷᱟᱡ ᱫᱚ ᱟᱯᱟᱱ ᱟᱹᱯᱤᱱ ᱫᱷᱚᱨᱚᱢ ᱨᱮ ᱛᱟᱦᱮᱸ ᱠᱟᱛᱮ ᱜᱮ ᱟᱵᱚ ᱡᱤᱣᱮᱫ ᱵᱚᱱ ᱛᱟᱦᱮᱱ ᱠᱟᱱᱟ᱾ ᱪᱮᱫ ᱞᱮᱠᱟᱛᱮ ᱢᱚᱡᱽ ᱡᱚᱢ ᱟᱨ ᱡᱚᱢ ᱧᱩ, ᱥᱩᱠ ᱟᱨ ᱥᱟᱱᱛᱤ ᱨᱮᱵᱚᱱ ᱛᱟᱦᱮᱱ ᱠᱟᱱᱟ, ᱴᱷᱤᱠ ᱚᱱᱠᱟ ᱞᱮᱠᱟ ᱫᱚᱵᱚᱱ ᱛᱟᱦᱮᱱ ᱠᱟᱱᱟ᱾ ᱟᱨ ᱱᱚᱣᱟ ᱨᱮ ᱞᱮᱠᱟᱛᱮ ᱚᱠᱚᱭ ᱦᱚᱸ ᱵᱟᱠᱚ ᱟᱫᱚᱜ ᱠᱟᱱ ᱛᱟᱵᱚᱱᱟ ᱡᱮ ᱟᱯᱟᱱ ᱟᱹᱯᱤᱱ ᱫᱷᱚᱨᱚᱢ ᱨᱮ ᱢᱮᱱᱟᱜ ᱵᱚᱱᱟ, ᱚᱱᱟ ᱦᱚᱸ ᱟᱵᱚ ᱟᱹᱫᱤᱵᱟᱹᱥᱤ ᱧᱩᱢ ᱞᱮᱠᱟ ᱛᱮᱜᱮ᱾ ᱟᱨ ᱚᱱᱟ ᱦᱚᱸᱧ ᱞᱟᱹᱭ ᱟᱹᱜᱩ ᱠᱟᱫᱟ, ᱟᱹᱫᱤᱵᱟᱹᱥᱤ ᱥᱟᱱᱛᱟᱞ ᱠᱷᱨᱤᱥᱴᱟᱱ ᱠᱚᱣᱟᱜ ᱢᱤᱫᱴᱮᱡ ᱥᱚᱢᱟᱡᱽ ᱢᱮᱱᱟᱜᱼᱟ, ᱟᱨ ᱥᱚᱢᱟᱡᱽ ᱨᱮ ᱞᱮᱠᱟ ᱛᱮᱠᱚ ᱡᱤᱣᱮᱫᱚᱜ ᱠᱟᱱᱟ, ᱪᱮᱫᱟᱜ ᱡᱮ ᱚᱱᱟ ᱨᱮ ᱞᱟᱭ ᱞᱟᱠᱪᱟᱨ, ᱰᱚᱵᱚᱜ ᱡᱚᱦᱟᱨ, ᱱᱤᱛᱤ ᱱᱤᱭᱚᱢ ᱟᱨ ᱥᱮ ᱟᱹᱨᱤᱪᱟᱹᱞᱤ ᱟᱨ ᱡᱚᱛᱚᱣᱟᱜ ᱜᱮ ᱢᱮᱱᱟᱜ ᱛᱟᱠᱚᱣᱟ, ᱪᱮᱫᱟᱜ ᱡᱮ ᱩᱱᱠᱩ ᱦᱚᱸ ᱢᱤᱫᱴᱮᱡ ᱥᱟᱱᱛᱟᱞ ᱥᱚᱢᱟᱡᱽ ᱠᱚ ᱯᱷᱚᱞᱚᱭᱮᱫᱟ, ᱪᱮᱫᱟᱜ ᱡᱮ ᱠᱷᱨᱤᱥᱴᱟᱱᱟᱜ ᱦᱚᱸ ᱢᱤᱫᱴᱮᱡ ᱥᱚᱢᱟᱡᱽ ᱢᱮᱱᱟᱜ ᱛᱟᱠᱚᱣᱟ᱾ ᱩᱱᱠᱩ ᱫᱚ ᱱᱚᱣᱟ ᱫᱚ ᱵᱟᱠᱚ ᱠᱩᱥᱤᱭᱟᱜᱼᱟ᱾ ᱟᱞᱮ ᱫᱚ ᱚᱠᱟᱴᱟᱜ ᱫᱷᱚᱨᱚᱢ ᱨᱮᱭᱟᱜ ᱦᱚᱸ ᱵᱟᱞᱮ ᱨᱚᱲᱮᱫ ᱠᱟᱱᱟ ᱡᱮ ᱟᱢᱮᱢ ᱨᱚᱲᱮᱫ ᱠᱟᱱ ᱞᱮᱠᱟ ᱫᱚ᱾ ᱮᱱᱛᱮ ᱡᱟ ᱩᱰᱩᱠᱚᱜ ᱠᱟᱱᱟ ᱱᱚᱣᱟ ᱠᱚ ᱠᱟᱛᱷᱟ ᱫᱚ ᱟᱢᱟᱜ ᱢᱚᱪᱟ ᱠᱷᱚᱱ ᱜᱮ ᱩᱰᱩᱠᱚᱜ ᱠᱟᱱᱟ, ᱟᱨ ᱟᱢ ᱜᱮᱢ ᱨᱚᱲᱮᱫ ᱠᱟᱱᱟ ᱩᱱᱠᱩ ᱫᱚ ᱱᱚᱣᱟ ᱫᱷᱚᱨᱚᱢ ᱵᱟᱠᱚ ᱠᱩᱥᱤᱭᱟᱜᱼᱟ, ᱚᱱᱟ ᱤᱭᱟᱹ ᱛᱮᱠᱚ ᱩᱱᱠᱩ ᱫᱚᱠᱚ ᱮᱴᱟᱜ ᱫᱷᱚᱨᱚᱢ ᱠᱚ ᱟᱯᱱᱟᱨᱮᱫ ᱠᱟᱱᱟ᱾ ᱟᱨᱮ ᱢᱚᱡᱽ ᱛᱮ ᱵᱩᱡᱷᱟᱹᱣ ᱞᱮᱢ ᱭᱟ, ᱪᱮᱫ ᱟᱞᱮ ᱫᱚ ᱟᱯᱮᱭᱟᱜ ᱫᱷᱚᱨᱚᱢ ᱵᱟᱞᱮ ᱠᱩᱥᱤᱭᱟᱜ ᱠᱟᱱᱟ ᱥᱮ ᱟᱯᱮᱭᱟᱜ ᱫᱷᱚᱨᱚᱢ ᱫᱚ ᱵᱟᱝ ᱴᱷᱤᱠ ᱛᱮ ᱱᱚᱣᱟ ᱟᱞᱮ ᱞᱮ ᱨᱚᱲᱮᱫ ᱠᱟᱱᱟ? ᱟᱨᱮ ᱟᱢ ᱚᱠᱟᱴᱟᱜ ᱫᱷᱚᱨᱚᱢ ᱨᱮ ᱢᱮᱱᱟᱢ ᱚᱱᱟ ᱨᱮ ᱵᱟᱢ ᱵᱟᱧᱪᱟᱣ ᱠᱟᱱᱟ, ᱛᱚ ᱚᱱᱟ ᱠᱟᱨᱚᱱ ᱛᱮᱜᱮ ᱛᱷᱚᱨ ᱟᱢ ᱫᱚ ᱱᱚᱣᱟ ᱨᱮᱢ ᱦᱤᱡᱩᱜ ᱠᱟᱱᱟ᱾ ᱟᱨ ᱱᱚᱣᱟ ᱵᱟᱫ ᱠᱟᱛᱮ ᱟᱢ ᱫᱚ ᱪᱮᱫ ᱮᱢ ᱨᱚᱲᱮᱫ ᱡᱮ ᱩᱱᱠᱩ ᱫᱚ ᱵᱚᱞᱮ ᱱᱚᱣᱟ ᱫᱷᱚᱨᱚᱢ ᱵᱟᱠᱚ ᱠᱩᱥᱤᱭᱟᱜ ᱠᱟᱱᱟ, ᱚᱱᱟ ᱤᱭᱟᱹᱛᱮ ᱤᱥᱟᱹᱭ ᱫᱷᱚᱨᱚᱢ ᱠᱚ ᱟᱯᱱᱟᱨᱮᱫ ᱠᱟᱱᱟ᱾ ᱥᱮ ᱪᱮᱫ ᱴᱷᱤᱠ ᱜᱮ ᱨᱚᱲ ᱮᱫᱟ ᱛᱚ? ᱱᱚᱣᱟ ᱠᱟᱱ ᱜᱮ ᱛᱷᱚᱨ ᱟᱢᱟᱜ ᱢᱚᱪᱟ ᱠᱷᱚᱱ ᱩᱰᱩᱠᱚᱜ ᱠᱟᱱ ᱠᱟᱛᱷᱟ ᱫᱚ ᱥᱮ ᱵᱟᱝ ᱠᱟᱱᱟ? ᱥᱮ ᱤᱧ ᱜᱮ ᱜᱟᱞᱟᱛᱤᱧ ᱨᱚᱲᱮᱫ ᱠᱟᱱᱟ? ᱱᱚᱣᱟ ᱟᱢ ᱠᱤᱪᱷᱩ ᱜᱟᱱ ᱨᱚᱲ ᱢᱮᱥᱮ, ᱥᱮ ᱵᱟᱢ ᱨᱚᱲ ᱠᱷᱟᱡ ᱤᱧ ᱜᱮ ᱟᱢᱤᱧ ᱢᱮᱛᱟᱢ ᱠᱟᱱᱟ ᱡᱮ ᱫᱷᱮᱭᱟᱱ ᱠᱟᱛᱮᱢ ᱟᱸᱡᱚᱢ᱾ ᱟᱞᱮ ᱫᱚ ᱫᱷᱚᱨᱚᱢ ᱨᱮᱭᱟᱜ ᱵᱟᱵᱚᱛ ᱨᱮᱫᱚ ᱚᱠᱟᱴᱟᱜ ᱫᱷᱚᱨᱚᱢ ᱦᱚᱸ ᱵᱟᱞᱮ ᱱᱤᱥᱲᱟᱹᱭᱮᱫ ᱠᱟᱱᱟ ᱟᱨ ᱵᱟᱞᱮ ᱱᱤᱥᱲᱟᱹᱣ ᱜᱮᱭᱟ᱾ ᱮᱱᱛᱮ ᱚᱠᱟᱴᱟᱜ ᱫᱷᱚᱨᱚᱢ ᱨᱮ ᱢᱮᱱᱟᱜ ᱯᱮᱭᱟ ᱟᱨ ᱥᱮ ᱟᱞᱮ ᱠᱚ ᱢᱮᱱᱟᱜ ᱞᱮᱭᱟ, ᱛᱟᱦᱮᱸ ᱦᱚᱪᱚᱣᱟᱱ ᱜᱮᱠᱚ ᱟᱨ ᱞᱮ ᱛᱟᱦᱮᱸ ᱦᱚᱪᱚᱣᱟᱱ ᱜᱮ᱾ ᱢᱮᱱᱠᱷᱟᱱ ᱱᱚᱣᱟ ᱛᱟᱞᱟᱨᱮ ᱟᱞᱮ ᱫᱚ ᱫᱷᱚᱨᱚᱢ ᱵᱤᱨᱩᱫᱷ ᱦᱚᱸᱞᱮ ᱵᱟᱝ ᱠᱟᱱᱟ᱾ ᱮᱱᱛᱮ ᱟᱢᱟᱜ ᱵᱤᱥᱣᱟᱹᱥ ᱞᱮᱠᱟᱛᱮ ᱟᱢᱟᱜ ᱚᱠᱟᱴᱟᱜ ᱫᱷᱚᱨᱚᱢ ᱨᱮ ᱢᱮᱱᱟᱢᱟ, ᱚᱱᱟ ᱨᱮᱜᱮ ᱛᱷᱚᱨ ᱟᱢ ᱢᱚᱡᱽ ᱢᱮᱱᱟᱢᱟ᱾ ᱱᱚᱣᱟ ᱠᱟᱱ ᱜᱮ ᱛᱷᱚᱨ ᱟᱵᱚᱣᱟᱜ ᱥᱩᱠ ᱟᱨ ᱥᱟᱱᱛᱤ ᱫᱚ᱾ ᱟᱨ ᱱᱚᱣᱟ ᱠᱚ ᱟᱨ ᱪᱮᱫ ᱡᱟᱹᱨᱩᱲ ᱵᱚᱱᱟ? ᱛᱚ ᱵᱩᱡᱷᱟᱹᱣ ᱠᱮᱫᱟᱢ? ᱱᱚᱝᱠᱟᱱᱟᱜ ᱠᱟᱛᱷᱟ ᱠᱚ ᱟᱢ ᱢᱚᱡᱽ ᱛᱮ ᱫᱷᱮᱭᱟᱱ ᱢᱮ ᱟᱨ ᱟᱹᱠᱤᱞᱚᱜ ᱢᱮ ᱟᱨ ᱪᱮᱫ ᱢᱮ, ᱵᱩᱡᱷᱟᱹᱣ? ᱟᱨ ᱡᱟᱦᱟᱸ ᱢᱟᱱ ᱛᱟᱦᱟᱸ ᱱᱚᱝᱠᱟᱱ ᱠᱟᱛᱷᱟ ᱟᱞᱚᱢ ᱨᱚᱲ ᱵᱟᱲᱟᱭᱟ᱾ ᱟᱫᱚ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱵᱚᱭᱦᱟ ᱟᱨ ᱢᱤᱥᱨᱟ ᱠᱚ, ᱛᱮᱦᱮᱧᱟᱜ ᱵᱷᱤᱰᱤᱭᱳ ᱨᱮ ᱱᱚᱝᱠᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ ᱡᱮ ᱱᱤᱞᱟᱢᱚᱱᱤ ᱢᱩᱨᱢᱩ ᱪᱮᱫ ᱮ ᱨᱚᱲ ᱦᱚᱪᱚᱭᱮᱫ ᱠᱟᱱᱟ ᱟᱨ ᱥᱮ SNB live news YouTube channel ᱠᱷᱚᱱ᱾ ᱟᱫᱚ ᱱᱩᱠᱤᱱ ᱵᱟᱱᱟ ᱦᱚᱲ ᱨᱤᱯᱞᱟᱭ ᱵᱚᱱ ᱮᱢᱟᱜ ᱠᱟᱱᱟ ᱟᱨ ᱥᱟᱶ ᱥᱟᱶᱛᱮ ᱱᱩᱭ ᱢᱟᱧᱡᱩ ᱢᱩᱨᱢᱩ ᱦᱚᱸ ᱨᱤᱯᱞᱟᱭ ᱵᱚᱱ ᱮᱢ ᱛᱚᱨᱟ ᱟᱫᱮᱭᱟ᱾ ᱟᱫᱚ ᱛᱮᱦᱮᱧᱟᱜ ᱵᱷᱤᱰᱤᱭᱳ ᱨᱮ ᱡᱟ ᱠᱤᱪᱷᱩ ᱵᱚᱱ ᱵᱟᱰᱟᱭ ᱫᱟᱲᱮᱭᱟᱜ ᱠᱟᱱᱟ ᱟᱨ ᱥᱮᱵᱚᱱ ᱵᱩᱡᱷᱟᱹᱣ ᱫᱟᱲᱮᱭᱟᱜ ᱠᱟᱱ ᱞᱮᱠᱟᱛᱮ ᱟᱯᱮ ᱠᱚᱴᱷᱮᱱ ᱢᱤᱫᱴᱮᱡ ᱠᱚᱢᱮᱱᱴ ᱨᱮ ᱟᱯᱟᱱ ᱟᱹᱯᱤᱱ ᱞᱮᱠᱟᱛᱮ ᱨᱟᱭ ᱮᱢᱚᱜ ᱯᱮ, ᱡᱮᱢᱚᱱ ᱥᱟᱹᱨᱤᱭᱟᱜ ᱛᱮᱵᱚᱱ ᱵᱟᱰᱟᱭ ᱫᱟᱲᱮᱭᱟᱜ ᱡᱮ ᱚᱠᱚᱭ ᱫᱚ ᱫᱚ ᱚᱠᱟᱴᱟᱜ ᱮ ᱨᱚᱲ ᱦᱚᱪᱚᱭᱮᱫᱟ ᱟᱨ ᱪᱮᱫ ᱵᱟᱵᱚᱛ ᱨᱮ ᱨᱚᱲ ᱦᱚᱪᱚᱭᱮᱫᱟ ᱟᱨ ᱚᱱᱟ ᱫᱚ ᱛᱤᱱᱟᱹᱜ ᱥᱟᱹᱨᱤᱭᱟ ᱟᱨ ᱛᱤᱱᱟᱹᱜ ᱫᱚ ᱵᱟᱝ, ᱱᱚᱣᱟ ᱵᱟᱵᱚᱛ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱛ ᱨᱮᱵᱚᱱ ᱵᱩᱡᱷᱟᱹᱣ ᱫᱟᱲᱮᱭᱟᱜᱼᱟ᱾ ᱟᱨ ᱱᱚᱣᱟ ᱪᱮᱱᱮᱞ ᱨᱮ ᱱᱤᱛ ᱦᱟᱹᱵᱤᱡ ᱛᱮ ᱡᱚᱲᱟᱣ ᱟᱠᱟᱱ ᱤᱧ ᱟᱯᱮᱧ ᱥᱟᱨᱦᱟᱣᱮᱫ ᱯᱮ ᱠᱟᱱᱟ, ᱡᱮᱞᱮᱠᱟ ᱮᱦᱚᱵ ᱠᱷᱚᱱ ᱢᱩᱪᱟᱹᱫ ᱦᱟᱹᱵᱤᱡ ᱛᱮ ᱱᱚᱣᱟ ᱵᱟᱵᱚᱛ ᱨᱮᱭᱟᱜ ᱵᱚᱱ ᱵᱩᱡᱷᱟᱹᱣ ᱫᱟᱲᱮᱭᱟᱜ ᱠᱟᱱᱟ ᱟᱨ ᱥᱮ ᱱᱩᱠᱩ ᱠᱚᱣᱟᱜ ᱢᱚᱪᱟ ᱠᱷᱚᱱ ᱵᱚᱱ ᱟᱸᱡᱚᱢ ᱠᱮᱫᱟ ᱟᱨ ᱥᱮ ᱱᱩᱠᱩ ᱨᱤᱯᱞᱟᱭ ᱵᱚᱱ ᱮᱢ ᱛᱚᱨᱟ ᱟᱫ ᱠᱚᱣᱟ᱾ ᱟᱫᱚ ᱱᱚᱣᱟ ᱨᱤᱯᱞᱟᱭ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱛ ᱨᱮ ᱵᱟᱹᱧ ᱵᱩᱡᱷᱟᱹᱣ ᱦᱚᱪᱚ ᱫᱟᱲᱮᱭᱟᱜ ᱵᱚᱱᱟ, ᱚᱱᱠᱟ ᱞᱮᱠᱟᱛᱮ ᱟᱨᱦᱚᱸ ᱫᱚᱲᱦᱟ ᱯᱟᱨᱴ 2 ᱨᱤᱯᱞᱟᱭ ᱵᱷᱤᱰᱤᱭᱳ ᱟᱹᱜᱩᱭᱟ, ᱡᱟᱦᱟᱸᱭ ᱫᱚᱵᱚᱱ ᱢᱮᱛᱟᱭ ᱠᱟᱱ SMB live YouTube channel reply ᱮᱢᱟᱭ ᱞᱟᱹᱜᱤᱫ ᱛᱮ ᱱᱚᱣᱟ ᱡᱤᱥᱩ ᱢᱮᱛᱟᱢ ᱠᱷᱚᱱ ᱡᱟᱣᱜᱮ ᱦᱟᱹᱡᱤᱨ ᱜᱮ ᱛᱟᱦᱮᱱᱟ ᱥᱮ ᱡᱟᱣᱜᱮ ᱥᱟᱯᱲᱟᱣ ᱨᱮᱜᱮ ᱛᱟᱦᱮᱱᱟ᱾ ᱟᱨ ᱡᱟᱹᱥᱛᱤ ᱵᱟᱝ ᱜᱟᱯᱟᱞᱢᱟᱨᱟᱣ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱱ ᱠᱟᱱᱟ ᱟᱨ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾